ᱡᱚᱦᱟᱨ ᱜᱮ ᱥᱟᱱᱟᱢ ᱠᱚ᱾ ᱛᱚᱵᱮ ᱛᱮᱦᱮᱧ ᱫᱚ ᱢᱤᱫᱴᱮᱱ ᱟᱹᱛᱩ ᱨᱮ ᱚᱠᱟ ᱞᱮᱠᱟᱱ ᱥᱤᱥᱴᱮᱢᱮᱴᱤᱠ ᱛᱟᱦᱮᱱ ᱠᱷᱟᱱ ᱫᱚ ᱵᱷᱟᱹᱜᱤ ᱦᱩᱭᱩᱜᱼᱟ, ᱟᱨ ᱢᱟᱹᱡᱷᱤ ᱢᱚᱬᱮ ᱦᱚᱲ ᱠᱚ ᱚᱠᱟ ᱞᱮᱠᱟᱱᱟᱜ ᱥᱤᱥᱴᱮᱢᱮᱴᱤᱠ ᱠᱚ ᱠᱟᱹᱢᱤᱭᱟᱠᱚ, ᱟᱨ ᱥᱮᱫᱟᱭ ᱦᱟᱲᱟᱢ ᱠᱚ ᱚᱠᱟ ᱞᱮᱠᱟᱱᱟᱜ ᱡᱮ ᱫᱚᱨᱵᱟᱨ ᱪᱟᱹᱴᱟᱹᱱᱤ ᱨᱮ ᱚᱠᱟ ᱞᱮᱠᱟ ᱜᱟᱞᱢᱟᱨᱟᱣ ᱠᱟᱛᱮ ᱠᱚ ᱜᱚᱴᱟ ᱞᱮᱫ ᱛᱟᱦᱮᱸᱫ ᱠᱚ, ᱢᱤᱫᱴᱟᱝ ᱟᱹᱛᱩ ᱨᱮ ᱚᱠᱟ ᱞᱮᱠᱟ ᱥᱤᱥᱴᱮᱢᱮᱴᱤᱠ ᱛᱮ ᱠᱟᱹᱢᱤ ᱦᱩᱭᱩᱜᱼᱟ, ᱛᱚ ᱚᱱᱟ ᱵᱤᱥᱚᱭ ᱛᱮᱵᱚᱱ ᱜᱟᱞᱢᱟᱨᱟᱣ ᱟᱵᱚᱱ᱾ ᱛᱚ ᱢᱟᱹᱡᱷᱤ ᱟᱹᱨᱤ, ᱢᱟᱹᱡᱷᱤ ᱯᱟᱨᱜᱟᱱᱟ ᱟᱹᱨᱤᱪᱟᱹᱞᱤ ᱵᱤᱥᱚᱭ ᱛᱮᱵᱚᱱ ᱜᱟᱞᱢᱟᱨᱟᱣᱟ᱾ ᱛᱚ ᱢᱤᱫᱴᱟᱝ ᱟᱹᱛᱩ ᱨᱮ ᱢᱤᱫᱴᱟᱝ ᱢᱟᱹᱡᱷᱤ ᱛᱟᱦᱮᱱᱟᱭ, ᱟᱨ ᱚᱱᱟ ᱥᱟᱶᱛᱮ ᱡᱚᱜᱽ ᱢᱟᱹᱡᱷᱤ ᱠᱚ, ᱯᱟᱨᱟᱱᱤᱠ, ᱱᱟᱭᱠᱮ, ᱜᱚᱰᱮᱛ ᱠᱚ ᱛᱟᱦᱮᱱᱟᱠᱚ᱾ ᱥᱟᱱᱟᱢ ᱟᱹᱛᱩ ᱨᱮᱜᱮ ᱵᱚᱱ ᱵᱚᱸᱜᱟ ᱵᱩᱨᱩ ᱞᱟᱹᱜᱤᱫ ᱟᱹᱛᱩ ᱡᱟᱦᱮᱨ ᱟᱨ ᱢᱟᱹᱡᱷᱤ ᱛᱷᱟᱱ ᱛᱟᱦᱮᱱᱟ, ᱟᱨ ᱢᱟᱲᱜᱷᱟᱹᱴᱤ ᱛᱟᱦᱮᱱᱟ, ᱟᱨ ᱛᱩᱯᱩᱱ ᱞᱟᱹᱜᱤᱫ ᱵᱷᱟᱸᱰᱟᱱ ᱛᱮᱞᱦᱟᱱ ᱟᱨ ᱵᱟᱝ ᱪᱷᱩᱛ ᱪᱷᱟᱹᱴᱭᱟᱹᱨ ᱨᱮ ᱛᱩᱯᱩᱱ ᱠᱚ ᱞᱟᱹᱜᱤᱫ ᱛᱮ ᱢᱤᱫᱴᱟᱝ ᱟᱹᱛᱩ ᱯᱩᱠᱷᱨᱤ ᱛᱟᱦᱮᱱᱟ᱾ ᱱᱚᱣᱟ ᱠᱚ ᱛᱟᱦᱮᱸ ᱤᱫᱤ ᱠᱟᱛᱮᱫ ᱢᱤᱫᱴᱟᱝ ᱟᱹᱛᱩ ᱦᱩᱭᱩᱜᱼᱟ᱾ ᱛᱚ ᱢᱤᱫᱴᱤᱡ ᱟᱹᱛᱩ ᱨᱮᱢᱟ ᱢᱤᱫᱴᱟᱝ ᱢᱟᱹᱡᱷᱤ ᱛᱟᱦᱮᱱᱟ, ᱚᱱᱟ ᱥᱟᱞᱟᱜ ᱛᱮ ᱱᱩᱠᱩ ᱡᱚᱜᱽ ᱯᱟᱨᱟᱱᱤᱠ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱠᱚ, ᱱᱩᱠᱩ ᱠᱚ ᱥᱟᱞᱟᱜ ᱛᱮ ᱱᱩᱠᱩ ᱫᱚ ᱟᱹᱛᱩ ᱛᱤᱱ ᱡᱚᱦᱚᱜ ᱢᱟᱱᱮ ᱫᱤᱥᱚᱢ ᱟᱹᱛᱩ ᱪᱩᱝ ᱪᱤᱭᱟᱹᱜ ᱫᱚ, ᱟᱹᱛᱩ ᱪᱤᱭᱟᱹᱜ ᱦᱤᱞᱳᱜ ᱠᱷᱚᱱᱟᱜ ᱜᱮ ᱱᱩᱠᱩ ᱢᱚᱬᱮ ᱦᱚᱲ ᱫᱚᱠᱚ ᱛᱟᱦᱮᱱᱟᱠᱚ᱾ ᱛᱚ ᱱᱩᱠᱩ ᱯᱟᱨᱟᱱᱤᱠ ᱠᱚ, ᱡᱚᱜᱽ ᱢᱟᱹᱡᱷᱤ ᱠᱚ, ᱱᱟᱭᱠᱮ ᱠᱚ, ᱜᱚᱰᱮᱛ ᱠᱚ, ᱱᱩᱠᱩ ᱫᱚ ᱯᱨᱚᱛᱮᱠ ᱵᱚᱨᱥᱚ ᱨᱮ ᱱᱚᱣᱟ ᱟᱵᱚ ᱱᱚᱣᱟ ᱢᱟᱜᱽ ᱥᱤᱢ ᱯᱩᱲᱤᱭᱟᱹ ᱵᱚᱸᱜᱟ ᱦᱤᱞᱳᱜ, ᱮᱱ ᱦᱤᱞᱳᱜ ᱜᱮ ᱟᱹᱛᱩ ᱜᱟᱶᱞᱟ ᱦᱚᱲ ᱠᱚ ᱡᱷᱚᱛᱚ ᱠᱚ ᱢᱤᱫ ᱴᱷᱮᱱ ᱠᱚᱜᱼᱟ ᱠᱚ ᱟᱨ ᱵᱚᱸᱜᱟ ᱵᱩᱨᱩ ᱦᱩᱭᱩᱜᱼᱟ᱾ ᱟᱨ ᱮᱱᱮ ᱦᱤᱞᱳᱜ ᱜᱮ ᱱᱩᱠᱩ ᱡᱚᱝ ᱫᱟᱭᱤᱛᱛᱚ ᱵᱷᱟᱨ ᱠᱚ ᱜᱚᱜ ᱟᱠᱟᱫ ᱫᱚ ᱡᱚᱜᱽ ᱯᱟᱨᱟᱱᱤᱠ ᱠᱚ, ᱢᱟᱹᱡᱷᱤ ᱠᱚ, ᱱᱟᱭᱠᱮ ᱠᱚ, ᱜᱚᱰᱮᱛ ᱠᱚ, ᱯᱟᱨᱟᱱᱤᱠ ᱠᱚ, ᱱᱩᱠᱩ ᱠᱚ ᱮᱱ ᱦᱤᱞᱳᱜ ᱠᱚ ᱟᱹᱛᱩ ᱢᱤᱢᱤᱫᱴᱟᱝ ᱦᱚᱲ ᱛᱮᱠᱚ ᱠᱩᱞᱤ ᱠᱚᱣᱟ ᱠᱚ ᱵᱮᱥᱟᱜ ᱵᱟᱹᱲᱤᱡᱟᱜ ᱪᱮᱫ ᱞᱮᱠᱟ ᱵᱩᱡᱷᱟᱹᱣᱮᱱᱟ ᱱᱤᱭᱟᱹ ᱥᱮᱨᱢᱟ ᱯᱟᱨᱚᱢᱮᱱᱟ᱾ ᱛᱚ ᱱᱟᱣᱟ ᱱᱟᱜᱽᱞᱮ ᱥᱮ ᱢᱟᱨᱮ ᱱᱟᱜᱽᱞᱮ ᱢᱮᱱᱛᱮ ᱱᱚᱝᱠᱟ ᱠᱚ ᱢᱤᱫᱴᱟᱝ ᱢᱤᱫᱴᱟᱝ ᱠᱩᱞᱤ ᱠᱟᱛᱮ ᱠᱚ ᱵᱚᱫᱚᱞ ᱠᱚᱣᱟ ᱠᱚ᱾ ᱟᱨ ᱱᱩᱠᱩ 5 ᱥᱮᱨᱢᱟ ᱨᱮ ᱢᱤᱫ ᱫᱷᱟᱣ ᱠᱚ ᱪᱮᱧᱡᱚᱜᱼᱟ ᱠᱚ, ᱱᱤᱡᱮ ᱱᱤᱡᱮ ᱛᱮ ᱟᱠᱚᱣᱟᱜ ᱚᱠᱟ ᱠᱚ ᱠᱩᱥᱤ ᱵᱟᱝ ᱠᱩᱥᱤ ᱞᱟᱹᱭ ᱠᱟᱛᱮ ᱟᱹᱛᱩ ᱢᱚᱬᱮ ᱥᱟᱞᱟ ᱜᱚᱴᱟ ᱠᱟᱛᱮ ᱠᱚ ᱪᱮᱧᱡᱽ ᱠᱚᱣᱟ ᱠᱚ᱾ ᱛᱚ ᱢᱤᱫᱴᱤᱡ ᱟᱹᱛᱩ ᱫᱚ ᱱᱩᱠᱩ ᱢᱚᱬᱮ ᱦᱚᱲ ᱤᱫᱤ ᱠᱟᱛᱮ ᱪᱟᱹᱞᱩᱜᱼᱟ᱾ ᱚᱱᱟ ᱥᱟᱞᱟᱜ ᱛᱮ ᱢᱤᱫᱴᱤᱡ ᱢᱟᱹᱡᱷᱤᱭᱟᱜ ᱠᱟᱹᱢᱤ ᱚᱠᱟ ᱞᱮᱠᱟᱱᱟ? ᱢᱟᱹᱡᱷᱤ ᱵᱟᱵᱟ ᱫᱚ ᱟᱹᱛᱩ ᱨᱤᱱᱤᱡ ᱢᱩᱬᱩᱫ ᱦᱚᱲ ᱠᱟᱱᱟ ᱠᱤᱱ᱾ ᱩᱱᱠᱤᱱ ᱜᱮ ᱟᱹᱛᱩ ᱵᱷᱤᱛᱨᱤ ᱨᱮᱱᱟᱜ ᱥᱟᱶᱛᱟ ᱟᱹᱨᱤᱪᱟᱹᱞᱤ ᱞᱮᱠᱟᱛᱮ ᱥᱟᱱᱟᱢ ᱠᱟᱹᱢᱤ ᱠᱚ ᱛᱚᱨᱟᱣᱟ᱾ ᱵᱤᱪᱟᱹᱨ ᱟᱪᱟᱨ ᱟᱨ ᱟᱹᱛᱩ ᱥᱟᱥᱚᱱ ᱥᱟᱢᱴᱟᱣ ᱫᱚᱦᱚ ᱠᱟᱜ ᱨᱤᱱᱤᱡ ᱯᱷᱮᱰᱟᱛ ᱟᱨ ᱢᱩᱪᱟᱹᱫ ᱦᱚᱲ ᱠᱟᱱᱟ ᱠᱤᱱ᱾ ᱟᱵᱚ ᱱᱮᱛᱟᱨ ᱢᱟᱹᱡᱷᱤ ᱠᱚ ᱩᱱᱟᱹᱜ ᱢᱟᱨᱟᱝ ᱫᱟᱭᱤᱛᱛᱚ ᱛᱟᱦᱮᱸ ᱠᱟᱛᱮᱫ, ᱢᱟᱱᱮ ᱱᱩᱱᱟᱹᱜ ᱪᱮᱦᱨᱟ ᱥᱟᱶᱛᱟ ᱟᱹᱨᱤ ᱛᱟᱦᱮᱸ ᱠᱟᱛᱮᱫ ᱟᱵᱚᱨᱮᱱ ᱢᱟᱹᱡᱷᱤ ᱠᱚ ᱢᱤᱫᱴᱤᱡ ᱟᱹᱛᱩ ᱨᱮ ᱵᱟᱨᱭᱟ ᱯᱮᱭᱟ ᱢᱟᱹᱡᱷᱤ ᱠᱟᱱᱟ ᱠᱚ᱾ ᱛᱚ ᱥᱟᱸᱜᱮ ᱦᱚᱲ ᱛᱟᱦᱮᱸ ᱠᱟᱛᱮᱫ ᱢᱤᱫᱴᱟᱝ ᱢᱟᱹᱡᱷᱤ ᱟᱨ ᱢᱤᱫᱴᱟᱝ ᱟᱹᱛᱩ ᱨᱮ ᱪᱮᱫ ᱞᱮᱠᱟ ᱛᱟᱦᱮᱱ ᱠᱟᱱᱟ ᱠᱚ, ᱟᱹᱰᱤ ᱠᱷᱩᱥᱤ ᱵᱩᱡᱷᱟᱹᱜᱼᱟ᱾ ᱛᱚᱵᱮ ᱢᱟᱹᱡᱷᱤᱭᱟᱜ ᱠᱟᱹᱢᱤ ᱢᱟ ᱱᱟᱦᱟᱜ ᱞᱤᱧ ᱞᱟᱹᱭ ᱠᱮᱜᱼᱟ ᱞᱤᱧ᱾ ᱛᱚ ᱢᱤᱫᱴᱤᱡ ᱟᱹᱛᱩ ᱨᱮ ᱢᱤᱫᱴᱤᱡ ᱢᱟᱹᱡᱷᱤ ᱚᱠᱟ ᱞᱮᱠᱟᱭ ᱠᱟᱹᱢᱤᱭᱟ? ᱟᱨ ᱯᱟᱨᱴ 2 ᱨᱮᱵᱚᱱ ᱧᱮᱞᱟ ᱱᱟᱦᱟᱜ ᱡᱚᱜᱽ ᱢᱟᱹᱡᱷᱤ ᱵᱟᱵᱟ ᱚᱠᱟ ᱞᱮᱠᱟ ᱠᱤᱱ ᱠᱟᱹᱢᱤᱭᱟ ᱟᱨ ᱯᱟᱨᱟᱱᱤᱠ ᱵᱟᱵᱟ, ᱩᱱᱠᱤᱱ ᱵᱟᱨ ᱦᱚᱲ ᱚᱠᱟ ᱞᱮᱠᱟ ᱠᱤᱱ ᱠᱟᱹᱢᱤᱭᱟᱠᱤᱱ᱾ ᱢᱟ ᱛᱚᱵᱮ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱫᱚ ᱥᱮᱭᱟᱨ ᱯᱮ, ᱠᱚᱢᱮᱱᱴ ᱯᱮ, ᱟᱨ ᱚᱠᱟ ᱠᱚ ᱵᱷᱩᱞ ᱟᱠᱟᱱᱟ, ᱤᱭᱟᱹ ᱟᱠᱟᱱᱟ, ᱟᱨ ᱚᱠᱚᱭ ᱚᱠᱟ ᱞᱮᱠᱟ ᱯᱮ ᱵᱟᱲᱟᱭ ᱛᱟᱵᱚᱱᱟ, ᱚᱱᱟ ᱦᱚᱸ ᱠᱚᱢᱮᱱᱴ ᱠᱟᱛᱮ ᱜᱮ ᱞᱟᱹᱭ ᱥᱚᱫᱚᱨ ᱛᱟᱵᱚᱱ ᱯᱮ᱾ ᱢᱟ ᱛᱚᱵᱮ ᱠᱷᱟᱱ ᱡᱚᱦᱟᱨ᱾